ᱠᱩᱞᱦᱤ ᱨᱮᱱᱟᱜ ᱵᱷᱤᱲ ᱧᱮᱞ ᱯᱮ, ᱛᱟᱨᱯᱚᱨᱮ ᱟᱨᱦᱚᱸ ᱢᱟᱲᱟᱝ ᱥᱮᱫ ᱵᱚᱱ ᱞᱟᱦᱟᱜᱼᱟ᱾ ᱟᱵᱚ ᱦᱚᱲ ᱦᱚᱯᱚᱱ ᱫᱚ ᱛᱤᱥ ᱦᱚᱸ ᱵᱟᱵᱚᱱ ᱠᱤᱥᱟᱹᱬ ᱠᱚᱜᱼᱟ᱾ ᱠᱟᱨᱚᱱ ᱟᱵᱚᱣᱟᱜ ᱩᱭᱦᱟᱹᱨ ᱠᱷᱟᱴᱚ ᱜᱮ᱾ ᱦᱩᱰᱤᱧ ᱠᱷᱚᱱᱮᱢ ᱦᱟᱨᱟ ᱵᱩᱨᱩᱭᱮᱱᱟ, ᱮᱲᱮ ᱱᱟᱥᱮᱢ ᱚᱞ ᱯᱟᱲᱦᱟᱣᱱᱟ, ᱢᱮᱴᱨᱤᱠ ᱯᱚᱨᱤᱠᱠᱷᱟ ᱟᱹᱣᱨᱤ ᱚᱞ ᱠᱷᱚᱱ ᱜᱮ ᱞᱟᱦᱟ ᱨᱮᱜᱮᱢ ᱩᱭᱦᱟᱹᱨ ᱠᱟᱫᱟ, ᱢᱮᱴᱨᱤᱠ ᱯᱚᱨᱤᱠᱠᱷᱟᱧ ᱯᱷᱮᱞ ᱞᱮᱱᱠᱷᱟᱱ ᱵᱤᱫᱮᱥ ᱠᱟᱹᱢᱤᱧ ᱧᱤᱨᱟ᱾ ᱡᱟᱦᱟᱸ ᱢᱤᱫ ᱫᱚᱢ ᱵᱤᱫᱮᱥ ᱠᱟᱹᱢᱤᱢ ᱪᱟᱞᱟᱣᱟ, ᱟᱫᱚ ᱚᱸᱰᱮ ᱟᱢ ᱪᱮᱫ ᱮᱢ ᱥᱮᱬᱟ ᱡᱚᱝ ᱮᱱᱟ? ᱱᱚᱣᱟᱢ ᱥᱮᱬᱟ ᱡᱚᱝ ᱮᱱᱟ ᱢᱮᱱᱛᱮ 12 ᱜᱷᱚᱱᱴᱟ ᱞᱮᱵᱚᱨ ᱨᱮ ᱠᱟᱰᱟ ᱞᱮᱠᱟᱢ ᱠᱷᱟᱴᱟᱜᱼᱟ, ᱛᱚᱵᱮ ᱜᱮ ᱯᱚᱭᱥᱟᱢ ᱠᱟᱢᱟᱣ ᱫᱟᱲᱮᱭᱟᱜᱼᱟ᱾ ᱧᱮᱞ ᱠᱮᱜᱼᱟ ᱯᱮ? ᱛᱚᱵᱮ ᱫᱮᱞᱟ ᱛᱚᱵᱮ ᱢᱟᱲᱟᱝ ᱥᱮᱫ ᱵᱚᱱ ᱞᱟᱦᱟ ᱞᱮᱱ ᱜᱮ᱾ ᱦᱮᱞᱳ ᱜᱟᱛᱮ, ᱯᱩᱭᱞᱩ ᱥᱟᱱᱟᱢ ᱠᱚ ᱡᱚᱦᱟᱨ᱾ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱟᱯᱮ ᱛᱷᱟᱢᱵᱱᱮᱞ ᱧᱮᱞ ᱛᱮᱜᱮ ᱯᱮ ᱴᱷᱤᱠᱟᱹᱭᱮᱫ ᱛᱟᱵᱚᱱᱟ ᱛᱮᱦᱮᱧ ᱫᱚ ᱦᱟᱸᱜ ᱪᱮᱫ ᱵᱷᱤᱰᱤᱭᱳ ᱟᱹᱜᱩ ᱟᱠᱟᱫᱟᱹᱧ ᱟᱨ ᱪᱮᱫ ᱞᱮᱠᱟᱱ ᱵᱷᱤᱰᱤᱭᱳ ᱠᱟᱱᱟ ᱛᱮᱦᱮᱧ ᱫᱚ ᱦᱟᱸᱜ ᱛᱟᱵᱚᱱ ᱱᱚᱣᱟ ᱛᱷᱟᱢᱵᱱᱮᱞ ᱧᱮᱞ ᱛᱮᱜᱮ ᱯᱮ ᱴᱷᱤᱠᱟᱹᱭᱮᱫ ᱛᱟᱵᱚᱱᱟ, ᱦᱮᱸ ᱞᱟ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱦᱟᱸᱜ ᱯᱩᱨᱟᱹ ᱤᱱᱴᱟᱨᱮᱥᱴᱤᱝ ᱵᱷᱤᱰᱤᱭᱳ ᱠᱟᱱᱟ ᱛᱟᱵᱚᱱ᱾ ᱟᱨ ᱛᱮᱦᱮᱧ ᱫᱚ ᱩᱱᱤ ᱫᱟᱫᱟ ᱵᱟᱨᱮ ᱛᱮᱵᱚ ᱠᱟᱛᱷᱟᱜᱼᱟ ᱦᱟᱸᱜ ᱛᱮᱦᱮᱧ ᱫᱚ, ᱡᱟᱦᱟᱸ ᱦᱟᱸᱜ ᱩᱱᱠᱤᱱᱟᱜ ᱫᱤᱥᱚᱢ ᱦᱟᱸᱜ ᱳᱭᱮᱥᱴ ᱵᱮᱝᱜᱚᱞ, ᱦᱮᱸ ᱞᱟ᱾ ᱟᱨ ᱫᱟᱫᱟ ᱪᱮᱫ ᱩᱱᱠᱤᱱ ᱧᱩᱛᱩᱢ ᱫᱚ ᱦᱩᱭᱩᱜ ᱠᱟᱱᱟ ᱵᱟᱵᱞᱩ, ᱵᱟᱵᱞᱩ ᱫᱚ ᱵᱟᱝ, ᱥᱚᱨᱤ, ᱪᱮᱫ ᱠᱚ ᱞᱟᱹᱭᱟ ᱩᱱᱤ? ᱵᱤᱢᱚᱞ ᱫᱟᱫᱟ, ᱵᱤᱢᱚᱞ ᱢᱟᱨᱰᱤ ᱫᱟᱫᱟ ᱦᱟᱸᱜ, ᱡᱟᱦᱟᱸ ᱟᱹᱠᱤᱱᱟᱜ ᱤᱭᱩᱴᱩᱵᱽ ᱧᱩᱛᱩᱢ ᱫᱚ ᱦᱟᱸᱜ ᱪᱮᱫ ᱩᱭᱦᱟᱹᱨ ᱵᱚᱫᱚᱞ᱾ ᱟᱨ ᱱᱚᱣᱟ ᱵᱷᱤᱰᱤᱭᱳ ᱫᱚ ᱤᱧ ᱞᱟᱦᱟ ᱨᱮᱜᱮ ᱥᱚᱨᱴ ᱵᱷᱤᱰᱤᱭᱳ ᱨᱤᱧ ᱟᱹᱜᱩ ᱞᱮᱫ ᱛᱟᱦᱮᱱ, ᱦᱮᱸ ᱞᱟ᱾ ᱟᱨ ᱪᱮᱫ ᱤᱧ ᱢᱮᱛᱟ ᱵᱤᱱᱟ, ᱫᱟᱫᱟ, ᱤᱧ ᱚᱠᱟ ᱞᱮᱠᱟᱧ ᱪᱟᱞᱟᱣ ᱵᱮᱱᱟ ᱥᱟᱨᱦᱟᱣ ᱵᱟᱹᱧ ᱵᱟᱲᱟᱭᱟ ᱚᱱᱟ ᱢᱟ ᱤᱧ ᱢᱟ, ᱵᱟᱴ ᱡᱩᱫᱤ ᱱᱚᱣᱟ ᱵᱷᱤᱰᱤᱭᱳ ᱟᱹᱵᱤᱱ ᱥᱮᱴᱮᱨᱚᱜ ᱠᱟᱱᱟ ᱛᱟᱵᱚᱱ ᱦᱟᱸᱜ, ᱤᱧ ᱱᱤᱦᱟᱹᱛ ᱜᱮ ᱨᱤᱯᱞᱟᱭ ᱞᱟᱹᱭ ᱤᱢᱟᱹᱧ ᱛᱟᱵᱚᱱ ᱦᱟᱸᱜ, ᱨᱤᱯᱞᱟᱭ ᱤᱢᱟᱹᱧ ᱵᱤᱱ᱾ ᱟᱨ ᱱᱚᱣᱟ ᱥᱟᱶ ᱥᱟᱶᱛᱮ ᱤᱧ ᱟᱹᱜᱩ ᱠᱤᱱᱟ ᱦᱟᱸᱜ, ᱤᱧ ᱨᱮᱱ ᱟᱨᱦᱚᱸ ᱵᱟᱨᱭᱟ ᱦᱟᱸᱜ ᱢᱮᱱᱟᱜ ᱠᱤᱱᱟ ᱛᱟᱵᱚᱱ, ᱢᱚᱭᱩᱨᱵᱷᱚᱸᱡᱽ ᱨᱮᱱ ᱦᱟᱸᱜ, ᱩᱱᱠᱤᱱ ᱫᱚ ᱟᱞᱮ ᱳᱰᱤᱥᱟ ᱫᱤᱥᱚᱢ ᱨᱮᱱ᱾ ᱟᱨ ᱤᱧ ᱩᱱᱠᱤᱱ ᱦᱚᱸ ᱥᱟᱨᱦᱟᱣ ᱤᱧ ᱪᱟᱞ ᱟᱠᱤᱱᱟ ᱛᱟᱵᱚᱱ ᱦᱟᱸᱜ᱾ ᱟᱨ ᱱᱤᱛᱚᱜ ᱢᱟ ᱱᱚᱰᱮ ᱤᱧ ᱟᱞᱮ ᱠᱚᱞᱮᱡᱽ ᱨᱮᱜᱮ ᱢᱮᱱᱟᱹᱧᱟ ᱛᱟᱵᱚᱱ, ᱦᱮᱸ ᱞᱟ᱾ ᱟᱨ ᱫᱟᱫᱟ, ᱤᱧ ᱟᱹᱵᱤᱱᱟᱜ ᱵᱷᱤᱰᱤᱭᱳ ᱧᱮᱞᱛᱮ ᱟᱹᱰᱤ ᱠᱩᱥᱤᱧ ᱵᱩᱡᱷᱟᱹᱣᱮᱫᱼᱟ, ᱢᱟᱱᱮ ᱯᱩᱨᱟᱹ ᱩᱱᱟᱹᱜ ᱢᱟᱱᱮ ᱢᱳᱴᱤᱵᱷᱮᱴ ᱵᱷᱤᱰᱤᱭᱳ ᱵᱤᱱ ᱟᱲᱟᱜᱮᱫ ᱛᱟᱵᱚᱱ, ᱦᱮᱸ ᱞᱟ᱾ ᱛᱚ ᱤᱧ ᱟᱹᱵᱤᱱᱟᱜ ᱵᱷᱤᱰᱤᱭᱳ ᱫᱚ ᱟᱹᱰᱤ ᱦᱩᱰᱤᱧ ᱠᱷᱚᱱᱟᱜ ᱤᱧ ᱧᱮᱞ ᱟᱹᱜᱩ ᱟᱠᱟᱫ ᱛᱟᱵᱚᱱ᱾ ᱟᱨ ᱯᱟᱨᱥᱚᱱᱟᱞᱤ ᱱᱚᱣᱟ ᱵᱷᱤᱰᱤᱭᱳ ᱫᱚ ᱤᱧ ᱟᱹᱵᱤᱱ ᱵᱟᱠᱷᱨᱟᱧ ᱵᱮᱱᱟᱣ ᱟᱠᱟᱫᱼᱟ ᱟᱨ ᱟᱹᱵᱤᱱ ᱵᱟᱠᱷᱨᱟᱧ ᱵᱮᱱᱟᱣᱮᱫᱼᱟ ᱦᱟᱸᱜ᱾ ᱦᱟᱸᱜ ᱪᱟᱞᱟᱣ ᱪᱟᱞᱟᱣ ᱛᱮᱜᱮ ᱩᱱᱠᱩ ᱟᱞᱮᱨᱮᱱ ᱡᱩᱱᱤᱭᱟᱨ ᱯᱞᱮᱭᱟᱨ ᱠᱚ ᱧᱟᱢ ᱟᱠᱟᱫ ᱠᱚ ᱛᱟᱵᱚᱱᱟ ᱦᱟᱸᱜ, ᱯᱷᱩᱴᱵᱚᱞ ᱢᱮᱪ ᱠᱚ ᱪᱟᱞᱟᱜ ᱠᱟᱱᱟ ᱱᱚᱰᱮ ᱦᱟᱸᱜ ᱟᱞᱮ ᱡᱳᱛᱤᱨᱟᱡᱽ ᱥᱴᱮᱰᱤᱭᱟᱢ ᱨᱮ᱾ ᱩᱱᱠᱩ ᱛᱟᱵᱚᱱ ᱧᱮᱞ ᱠᱚᱣᱟ ᱯᱮ᱾ ᱦᱮᱞᱳ ᱜᱟᱭᱤᱡ᱾ ᱟᱨ ᱤᱭᱟᱹ ᱫᱚ ᱠᱮᱯᱴᱮᱱ ᱚᱠᱟᱭᱮᱱᱟ? ᱢᱟᱱᱮ ᱱᱩᱭ ᱦᱟᱸᱜ ᱟᱯᱮ ᱴᱤᱢ ᱨᱮ ᱞᱤᱰᱤᱝ ᱮᱫᱟᱭ᱾ ᱢᱟ ᱞᱟᱹᱭ ᱧᱚᱜ ᱢᱟ, ᱵᱟᱨ ᱯᱚᱫ ᱡᱟᱦᱟᱸ ᱞᱟᱹᱭ ᱧᱚᱜ ᱵᱤᱱ ᱟᱹᱵᱤᱱ ᱥᱚᱨᱴ ᱠᱟᱴ ᱛᱮ᱾ ᱟᱹᱰᱤ ᱴᱷᱤᱠ ᱴᱟᱭᱤᱢ ᱨᱮᱠᱚ ᱥᱮᱴᱮᱨ ᱱᱚᱛᱮ, ᱱᱚᱛᱮ ᱦᱤᱡᱩᱜ ᱱᱚᱛᱮ, ᱢᱟᱱᱮ ᱟᱵᱤᱱ ᱴᱤᱢ ᱠᱚ ᱧᱮᱞ ᱦᱚᱪᱚ ᱵᱤᱱ ᱦᱟᱸᱜ ᱱᱚᱛᱮ ᱡᱚᱛᱚ, ᱦᱮᱸ, ᱱᱩᱠᱩ ᱧᱮᱞ ᱠᱚ ᱡᱚᱛᱚ ᱛᱚᱵᱮ ᱮᱠᱮᱱ ᱢᱚᱭᱩᱨᱵᱷᱚᱸᱡᱽ ᱟᱨ ᱠᱮᱣᱚᱱᱡᱷᱚᱨ ᱥᱚᱱᱟ ᱠᱟᱱᱟ ᱠᱚ, ᱦᱮᱸ᱾ ᱵᱟᱝ, ᱵᱟᱝ, ᱱᱩᱭ ᱫᱚ ᱢᱤᱫᱴᱟᱝ ᱢᱮᱱᱟᱭᱟ, ᱱᱩᱭ ᱦᱟᱸᱜ ᱡᱷᱟᱲᱠᱷᱚᱸᱰ ᱯᱟᱲᱟ, ᱡᱷᱟᱲᱠᱷᱚᱸᱰ ᱫᱤᱥᱚᱢ ᱯᱟᱲᱟ, ᱦᱮᱸ᱾ ᱢᱟᱥᱮ ᱪᱮᱫ ᱮᱢ ᱞᱟᱹᱭ ᱧᱚᱜ ᱜᱮᱭᱟ ᱢᱟ? ᱛᱮᱦᱮᱧ ᱯᱩᱨᱟᱹ ᱟᱹᱰᱤ ᱟᱨ ᱛᱮᱦᱮᱧ ᱱᱩᱠᱩᱣᱟᱜ ᱫᱚ ᱠᱷᱮᱞ ᱛᱟᱵᱚᱱ ᱢᱮᱱᱟᱜᱼᱟ ᱦᱟᱸᱜ UG third year ᱵᱷᱟᱭ ᱛᱟᱠᱚ ᱥᱟᱞᱟᱜ ᱦᱟᱸᱜ, ᱢᱟᱱᱮ ᱦᱚᱞᱟ ᱠᱚ ᱦᱟᱨᱟᱣ ᱧᱚᱜ ᱟᱠᱟᱫ ᱠᱚ ᱞᱟᱹᱭᱮᱫ ᱛᱟᱦᱮᱱ ᱠᱚ ᱪᱷᱚᱲᱮ ᱪᱷᱚᱲᱮ᱾ ᱦᱳᱭ᱾ ᱛᱮᱦᱮᱧ ᱟᱫᱚ ᱚᱱᱟ ᱠᱚᱱᱴᱮᱥᱴ ᱵᱟᱫᱞᱟ ᱠᱚ ᱦᱟᱛᱟᱣ ᱠᱚ ᱞᱟᱹᱭᱮᱫᱼᱟ ᱩᱱᱠᱩ ᱵᱷᱟᱭ ᱛᱟᱠᱚ᱾ ᱟᱫᱚ ᱱᱩᱠᱩ ᱦᱚᱸ ᱵᱟᱝ ᱠᱟᱱᱟ, ᱵᱟᱠᱚ ᱞᱟᱹᱭᱟ ᱪᱷᱳᱴᱟ ᱯᱚᱠᱮᱴ ᱵᱟᱲᱟ ᱫᱷᱟᱢᱟᱠᱟ, ᱦᱮᱸ ᱞᱟ᱾ ᱥᱟᱹᱣᱲᱤ ᱞᱮᱠᱟ ᱠᱚ ᱛᱩᱧ ᱤᱫᱤ ᱠᱚᱣᱟ ᱦᱮᱸ ᱥᱮ᱾ ᱴᱤᱢ ᱧᱩᱛᱩᱢ ᱞᱟᱹᱭ ᱧᱚᱜ ᱢᱮ ᱢᱟ᱾ ᱴᱨᱟᱵᱷᱮᱞ ᱮᱡᱮᱱᱥᱤ᱾ ᱦᱳᱭ᱾ ᱟᱪᱪᱷᱟ, ᱴᱷᱤᱠ᱾ ᱟᱪᱪᱷᱟ, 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 ᱟᱹᱰᱤ ᱵᱷᱟᱹᱜᱤ ᱧᱩᱛᱩᱢ ᱠᱚ ᱫᱚᱦᱚ ᱠᱟᱜ ᱛᱟᱵᱚᱱ ᱩᱱᱠᱩ ᱫᱟᱫᱟ ᱛᱟᱠᱚ ᱦᱟᱸᱜ᱾ ᱱᱩᱠᱩ ᱫᱚ ᱵᱟᱹᱵᱩ ᱛᱟᱠᱚ ᱠᱟᱱᱟ ᱛᱟᱵᱚᱱ, ᱦᱮᱸ ᱞᱟᱝ? ᱡᱟᱣ ᱛᱟᱵᱚᱱ ᱤᱧ ᱛᱷᱩᱢᱤᱧ ᱮᱢᱟ ᱯᱮ ᱠᱟᱱᱟ, ᱛᱮᱦᱮᱧᱟᱜ ᱢᱮᱪ ᱫᱚ ᱫᱟᱲᱮᱭᱟᱜ ᱯᱮ, ᱦᱮᱸ ᱞᱟᱝ? ᱴᱷᱤᱠ ᱜᱮᱭᱟ ᱛᱚ? ᱴᱷᱤᱠ ᱜᱮᱭᱟ, ᱫᱮᱞᱟ, ᱫᱮᱞᱟ᱾ ᱛᱚ ᱛᱟᱵᱚᱱ ᱦᱟᱸᱜ ᱩᱱᱠᱩ ᱦᱩᱰᱤᱧ ᱵᱟᱹᱵᱩ ᱠᱚ ᱛᱟᱠᱚ ᱥᱟᱞᱟᱜ ᱦᱟᱸᱜ, ᱢᱟᱱᱮ ᱵᱟᱹᱵᱩ ᱫᱚ ᱦᱟᱸᱜ ᱵᱟᱹᱵᱩ ᱜᱮ, ᱢᱟᱱᱮ ᱠᱞᱟᱥ ᱛᱮᱠᱚ ᱦᱩᱰᱤᱧᱟ ᱦᱟᱸᱜ ᱤᱧ ᱠᱷᱚᱱᱟᱜ ᱫᱚ᱾ ᱩᱱᱠᱩ ᱦᱟᱸᱜ ᱚᱸᱰᱮ ᱛᱮᱦᱮᱧ ᱛᱟᱠᱚ ᱢᱮᱪ ᱢᱮᱱᱟᱜᱼᱟ, ᱦᱮᱸ ᱞᱟᱝ? ᱟᱫᱚ ᱩᱱᱠᱩ ᱥᱟᱞᱟᱜ ᱧᱟᱯᱟᱢ ᱠᱟᱛᱮ ᱱᱤᱛᱚᱜ ᱦᱟᱸᱜ ᱮᱱᱮᱡ ᱜᱮ ᱨᱩᱣᱟᱹᱲ ᱦᱩᱭᱩᱜ ᱠᱟᱱᱟ, ᱢᱟᱱᱮ ᱨᱩᱣᱟᱹᱲ ᱫᱚ ᱵᱟᱝ, ᱦᱟᱱᱛᱮ ᱪᱟᱞᱟᱜ ᱦᱩᱭᱩᱜ ᱠᱟᱱᱟ ᱛᱟᱵᱚᱱ ᱦᱟᱸᱜ ᱵᱚᱥᱛᱤ ᱥᱮᱱ ᱦᱟᱸᱜ᱾ ᱩᱱᱤ ᱢᱤᱫᱴᱟᱝ ᱵᱟᱹᱵᱩ ᱜᱤᱫᱽᱨᱟᱹ ᱞᱟᱹᱜᱤᱫ ᱦᱟᱸᱜ ᱪᱚᱯᱚᱞ ᱠᱤᱨᱤᱧ ᱢᱮᱱᱟᱜᱼᱟ ᱛᱚ, ᱟᱫᱚ ᱮᱱᱠᱷᱟᱱ ᱢᱟ ᱱᱚᱣᱟ ᱥᱩᱨ ᱠᱚᱨᱮ ᱢᱟ ᱵᱟᱝ ᱧᱟᱢᱚᱜᱼᱟ, ᱟᱫᱚ ᱦᱟᱱᱛᱮ ᱪᱟᱞᱟᱜ ᱦᱩᱭᱩᱜ ᱠᱟᱱᱟ ᱛᱟᱵᱚᱱ, ᱦᱮᱸ ᱞᱟᱝ? ᱟᱨ ᱱᱚᱜᱼᱚ ᱱᱚᱝᱠᱟ ᱛᱟᱵᱚᱱ ᱦᱟᱸᱜ ᱪᱟᱞᱟᱜ ᱠᱟᱹᱱᱟᱹᱧ ᱛᱮᱦᱮᱧᱟᱜ ᱵᱷᱤᱰᱤᱭᱳ ᱱᱚᱜᱼᱚ ᱱᱚᱝᱠᱟ ᱧᱮᱞ ᱯᱮ, ᱦᱮᱸ ᱞᱟᱝ? ᱫᱟᱫᱟ, ᱟᱨ ᱱᱚᱣᱟ ᱵᱷᱤᱰᱤᱭᱳ ᱦᱟᱸᱜ ᱫᱚ ᱵᱮᱥᱤᱠᱟᱞᱤ ᱱᱚᱣᱟ ᱫᱚ ᱥᱤᱨᱯ ᱟᱨ ᱥᱤᱨᱯ, ᱱᱚᱣᱟ ᱫᱚ ᱵᱤᱢᱚᱞ ᱫᱟᱫᱟ ᱛᱟᱹᱠᱤᱱ ᱵᱟᱠᱷᱨᱟ ᱠᱟᱱᱟ᱾ ᱡᱟᱣ ᱟᱹᱵᱤᱱᱟᱜ ᱵᱷᱤᱰᱤᱭᱳ ᱤᱧ ᱟᱹᱰᱤ, ᱟᱹᱰᱤ, ᱢᱟᱱᱮ 2-3 ᱵᱚᱪᱷᱚᱨ ᱦᱩᱭᱱᱟ ᱧᱮᱞ ᱟᱹᱜᱩ ᱟᱠᱟᱫ ᱜᱤᱭᱟᱹᱧ ᱦᱟᱸᱜ ᱛᱟᱵᱚᱱ᱾ ᱵᱮᱥ ᱵᱮᱥ ᱤᱧ ᱵᱩᱡᱷᱟᱹᱣᱟ ᱤᱧ ᱟᱹᱵᱤᱱᱟᱜ ᱢᱳᱴᱤᱵᱷᱮᱴ ᱵᱷᱤᱰᱤᱭᱳ᱾ ᱟᱨ ᱤᱧ ᱦᱚᱸ ᱤᱧ ᱟᱥᱟᱭᱟ ᱡᱮ ᱵᱟᱝ ᱤᱧ ᱟᱹᱵᱤᱱ ᱞᱮᱠᱟᱧ ᱵᱮᱱᱟᱣᱟ᱾ ᱟᱨ ᱫᱩᱠ ᱨᱮᱭᱟᱜ ᱠᱟᱛᱷᱟ ᱫᱚ ᱱᱚᱣᱟ ᱠᱟᱱᱟ ᱡᱮ ᱵᱟᱝ ᱤᱱᱥᱴᱟ ᱠᱚᱨᱮ ᱜᱮ ᱯᱷᱚᱞᱳᱣᱟᱨᱥ ᱠᱚᱢ ᱤᱫᱤ ᱠᱟᱛᱮ ᱜᱮ ᱦᱟᱸᱜ ᱟᱹᱞᱤᱧ ᱚᱱᱟ ᱠᱚ ᱵᱟᱹᱞᱤᱧ ᱟᱯᱞᱳᱰ ᱵᱟᱲᱟᱭᱟ᱾ ᱢᱟᱱᱮ ᱟᱯᱞᱳᱰ ᱨᱮᱭᱟᱜ ᱢᱟᱱᱮ ᱫᱚ ᱦᱩᱭᱩᱜ ᱠᱟᱱᱟ ᱡᱮ ᱜᱚᱴᱟ ᱫᱤᱥᱚᱢ ᱯᱟᱥᱱᱟᱜ ᱢᱟ, ᱟᱨ ᱵᱟᱠᱷᱟᱡ ᱫᱚ ᱚᱱᱟ ᱪᱷᱩᱴᱤᱭᱟᱹ ᱢᱩᱴᱤᱭᱟᱹ ᱚᱱᱟ ᱵᱟᱭ ᱯᱟᱥᱱᱟᱜᱼᱟ, ᱮᱱᱠᱷᱟᱱ ᱵᱷᱤᱰᱤᱭᱳ ᱵᱮᱱᱟᱣ ᱠᱟᱛᱮ ᱪᱮᱫ ᱵᱷᱮᱞᱩ ᱜᱮ ᱵᱟᱹᱱᱩᱜ ᱛᱟᱵᱚᱱᱟ, ᱦᱮᱸ᱾ ᱟᱫᱚ ᱤᱧ ᱠᱷᱚᱡ ᱚᱱᱟ ᱤᱧ ᱥᱟᱯᱳᱨᱴ ᱤᱧ ᱯᱮ, ᱟᱨ ᱪᱮᱫ ᱤᱧ ᱢᱮᱛᱟ ᱯᱮᱭᱟ, ᱡᱟᱹᱥᱛᱤ ᱢᱟ ᱵᱟᱹᱧ ᱞᱟᱹᱭᱟ᱾ ᱡᱟ ᱵᱤᱢᱚᱞ ᱫᱟ ᱡᱩᱫᱤ ᱱᱚᱣᱟ ᱥᱩᱡᱳᱜᱽ ᱞᱤᱧ ᱧᱟᱢᱟ ᱟᱹᱞᱤᱧ ᱟᱹᱵᱤᱱ ᱥᱟᱞᱟᱜ ᱫᱮᱠᱷᱟ ᱱᱤᱦᱟᱹᱛ ᱞᱤᱧ ᱪᱟᱞᱟᱜᱼᱟ᱾ ᱟᱹᱞᱤᱧ ᱪᱟᱦᱮ ᱛᱟᱵᱚᱱ ᱱᱚᱣᱟ ᱜᱤᱛᱢᱟ ᱪᱷᱩᱴᱟᱹᱣ ᱠᱟᱛᱮ ᱱᱟᱦᱟᱜ ᱟᱹᱞᱤᱧ ᱟᱹᱵᱤᱱ ᱴᱷᱮᱱ ᱫᱮᱠᱷᱟ ᱞᱤᱧ ᱥᱮᱱᱚᱜᱼᱟ, ᱚᱱᱟ ᱞᱤᱧ ᱢᱮᱱᱮᱫᱼᱟ, ᱦᱮᱸ ᱞᱟᱝ᱾ ᱱᱚᱰᱮ ᱦᱟᱸᱜ ᱟᱹᱞᱤᱧ ᱜᱟᱛᱮ ᱠᱚᱲᱟ ᱚᱱᱛᱮ ᱨᱮ ᱢᱮᱱᱟᱭᱟ ᱦᱟᱸᱜ, ᱛᱟᱵᱚᱱ ᱳᱭᱮᱥᱴ ᱵᱮᱝᱜᱚᱞ ᱥᱮᱫ ᱨᱮᱜᱮ ᱦᱟᱸᱜ, ᱡᱟᱦᱟᱸ ᱫᱚ ᱡᱷᱟᱲᱜᱨᱟᱢ ᱰᱤᱥᱴᱨᱤᱠᱴ ᱛᱟᱠᱚ ᱦᱟᱸᱜ᱾ ᱛᱚ ᱟᱹᱞᱤᱧ ᱵᱷᱟᱹᱵᱤᱭᱮᱫ ᱞᱤᱧ ᱦᱟᱸᱜ ᱩᱱᱤ ᱥᱟᱞᱟᱜ ᱞᱤᱧ ᱪᱟᱞᱟᱜᱼᱟ, ᱟᱨ ᱩᱱᱤ ᱥᱟᱞᱟᱜ ᱫᱮᱠᱷᱟ ᱞᱮ, ᱡᱩᱫᱤ ᱥᱩᱡᱳᱜᱽ ᱞᱤᱧ ᱧᱟᱢᱟ ᱦᱟᱸᱜ, ᱛᱟᱵᱚᱱ ᱟᱹᱵᱤᱱ ᱥᱟᱞᱟᱜ ᱱᱤᱦᱟᱹᱛ ᱞᱤᱧ ᱫᱮᱠᱷᱟᱜ ᱟᱹᱞᱤᱧ᱾ ᱟᱨ ᱡᱟᱦᱟᱸ ᱦᱚᱸ ᱱᱚᱣᱟ ᱠᱚᱫᱚ ᱢᱮᱱᱟᱜ ᱛᱟᱵᱚᱱᱟ ᱫᱚ ᱦᱟᱸᱜ, ᱤᱭᱟᱹ ᱠᱟᱱ ᱛᱟᱵᱚᱱᱟ ᱦᱟᱸᱜ, ᱥᱟᱭᱠᱞᱤᱝ ᱥᱴᱮᱰᱤᱭᱟᱢ, ᱱᱚᱣᱟ ᱢᱟᱲᱟᱝ ᱵᱷᱤᱰᱤᱭᱳ ᱠᱚᱧ ᱟᱹᱜᱩ ᱟᱠᱟᱫ ᱯᱮ ᱜᱮᱭᱟ ᱛᱟᱵᱚᱱ᱾ ᱟᱨ ᱡᱟᱹᱥᱛᱤ ᱵᱟᱹᱧ ᱞᱟᱹᱭ ᱛᱟᱵᱚᱱᱟ, ᱟᱨ ᱡᱟᱹᱥᱛᱤ ᱢᱟ ᱵᱟᱝ ᱞᱟᱹᱭ ᱨᱮᱭᱟᱜ ᱢᱟ ᱚᱱᱠᱟ ᱵᱟᱹᱱᱩᱜᱼᱟ᱾ ᱟᱨ ᱡᱩᱫᱤ ᱱᱚᱣᱟ ᱵᱷᱤᱰᱤᱭᱳ ᱵᱤᱱ ᱧᱮᱞᱟ ᱟᱹᱵᱤᱱ ᱵᱤᱢᱚᱞ ᱫᱟᱫᱟ, ᱮᱱᱠᱷᱟᱱ ᱫᱚ ᱱᱤᱦᱟᱹᱛ ᱜᱮ ᱟᱹᱵᱤᱱᱟᱜ ᱮᱰᱨᱮᱥ ᱤᱧ ᱵᱷᱮᱡᱟᱧ ᱛᱟᱵᱚᱱ, ᱤᱧ ᱱᱤᱦᱟᱹᱛ ᱤᱧ ᱥᱮᱴᱮᱨ ᱠᱟᱛᱮ, ᱤᱧ ᱱᱤᱦᱟᱹᱛ ᱤᱧ ᱥᱮᱴᱮᱨ ᱞᱟᱹᱜᱤᱫ ᱤᱧ ᱪᱮᱥᱴᱟᱭᱟ᱾ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱟᱞᱮ ᱢᱮᱱᱟᱜ ᱠᱚᱣᱟ ᱟᱵᱚ ᱢᱚᱭᱩᱨᱵᱷᱚᱸᱡᱽ ᱨᱮᱱ, ᱚᱱᱟ ᱫᱚ ᱟᱞᱮ ᱳᱰᱤᱥᱟ ᱨᱮ ᱯᱟᱲᱟᱜ ᱠᱟᱱᱟ ᱛᱟᱵᱚᱱᱟ᱾ ᱩᱱᱠᱤᱱ ᱫᱟᱫᱟ ᱛᱟᱹᱠᱤᱱᱟᱜ ᱵᱷᱤᱰᱤᱭᱳ ᱫᱚ ᱦᱟᱸᱜ ᱱᱮᱠᱥᱴ ᱵᱷᱤᱰᱤᱭᱳ ᱨᱤᱧ ᱟᱹᱜᱩ ᱞᱟᱹᱜᱤᱫ ᱤᱧ ᱪᱮᱥᱴᱟᱭ ᱛᱟᱵᱚᱱᱟ ᱦᱟᱸᱜ᱾ ᱟᱨ ᱡᱟᱹᱥᱛᱤ ᱵᱟᱹᱧ ᱫᱮᱨᱤᱭᱟ, ᱦᱮᱸ ᱞᱟᱝ᱾ ᱟᱨ ᱡᱟᱦᱳ ᱤᱧ ᱱᱚᱣᱟ ᱵᱷᱤᱰᱤᱭᱳ ᱵᱮᱱᱟᱣ ᱛᱮ ᱵᱟᱫᱷᱭᱚ ᱠᱟᱹᱱᱟᱹᱧ ᱡᱮ ᱵᱟᱝ ᱤᱧ ᱟᱯᱮᱭᱟᱜ ᱵᱷᱤᱰᱤᱭᱳ ᱟᱹᱰᱤ ᱵᱮᱥ, ᱟᱹᱰᱤ ᱵᱮᱥ ᱤᱧ ᱵᱩᱡᱷᱟᱹᱣᱮᱫᱼᱟ᱾ ᱛᱟᱨᱯᱚᱨᱮ ᱱᱚᱣᱟ ᱯᱚᱨᱮ ᱯᱚᱨᱮ ᱟᱨᱦᱚᱸ ᱟᱹᱜᱩᱭ ᱦᱩᱭᱩᱜ ᱛᱟᱵᱚᱱᱟ ᱡᱟᱦᱟᱸ ᱛᱤᱱᱟᱹᱜ ᱟᱵᱚ ᱵᱟᱠᱚ ᱴᱨᱟᱵᱷᱮᱞᱮᱜᱼᱟ ᱛᱟᱵᱚᱱ ᱩᱱᱠᱩ ᱥᱟᱭᱠᱮᱞ ᱛᱮ ᱦᱟᱸᱜ ᱟᱵᱚᱨᱮᱱ ᱥᱟᱱᱛᱟᱲ ᱨᱮᱱ ᱡᱟᱦᱟᱸ ᱩᱱᱤ ᱚᱢᱨᱤᱛ ᱟᱨ ᱵᱟᱝ ᱥᱚᱡᱩᱞ, ᱩᱱᱠᱩ ᱱᱩᱠᱩ ᱡᱟᱦᱟᱸ ᱛᱤᱱᱟᱹᱜ ᱠᱚ ᱴᱨᱟᱵᱷᱮᱞᱤᱝ ᱮᱫᱟ ᱛᱟᱵᱚᱱᱟ ᱥᱟᱭᱠᱮᱞ ᱛᱮ ᱦᱟᱸᱜ, ᱦᱮᱸ᱾ ᱟᱨ ᱱᱩᱠᱩᱣᱟᱜ ᱵᱷᱤᱰᱤᱭᱳ ᱦᱟᱸᱜ ᱱᱮᱠᱥᱴ ᱯᱟᱨᱴ ᱨᱮ ᱟᱹᱜᱩᱭ ᱦᱩᱭᱩᱜ ᱛᱟᱵᱚᱱᱟ ᱦᱟᱸᱜ᱾ ᱩᱱᱠᱩᱣᱟᱜ ᱵᱷᱤᱰᱤᱭᱳ ᱦᱚᱸ ᱠᱟᱞᱮᱠᱥᱚᱱ ᱦᱩᱭᱩᱜ ᱛᱟᱵᱚᱱᱟ ᱦᱟᱸᱜ, ᱩᱱᱠᱩᱣᱟᱜ ᱤᱱᱴᱟᱨᱵᱷᱤᱭᱩ ᱦᱚᱸ ᱤᱫᱤ ᱧᱚᱜ ᱦᱩᱭᱩᱜᱼᱟ ᱦᱟᱸᱜ, ᱱᱚᱣᱟ ᱪᱟᱴᱤᱝ ᱢᱟᱴᱤᱝ ᱢᱟᱫᱽᱫᱷᱚᱢ ᱛᱮᱜᱮ᱾ ᱡᱮ ᱩᱱᱟᱹᱜ ᱡᱷᱟᱹᱞ ᱱᱤᱭᱟᱹ ᱛᱮᱢᱟ ᱥᱮᱱ ᱢᱟ ᱵᱟᱭ ᱜᱟᱱᱚᱜ ᱛᱟᱵᱚᱱ᱾ ᱱᱚᱣᱟ ᱡᱟᱦᱟᱸ ᱟᱵᱚ ᱚᱱᱟ ᱚᱱᱞᱟᱭᱤᱱ ᱢᱟᱫᱽᱫᱷᱚᱢ ᱛᱮ ᱱᱩᱠᱩᱣᱟᱜ ᱟᱨᱮᱥ ᱠᱚ ᱠᱩᱞᱤ ᱧᱚᱜ ᱦᱩᱭᱩᱜᱼᱟ, ᱫᱟᱫᱟ ᱟᱯᱮ ᱱᱚᱝᱠᱟ ᱟᱯᱮ ᱚᱠᱟᱨᱮ ᱢᱮᱱᱟᱜ ᱯᱮ, ᱪᱮᱫ ᱞᱮᱠᱟ ᱯᱮ ᱴᱨᱟᱵᱷᱮᱞᱤᱝ ᱞᱮᱜᱼᱟ, ᱛᱤᱱᱟᱹᱜ ᱥᱴᱨᱟᱜᱚᱞ ᱦᱩᱭᱩᱜ ᱠᱟᱱᱟ ᱟᱯᱮᱭᱟᱜ ᱞᱟᱭᱤᱯᱷ ᱨᱮ, ᱚᱱᱟ ᱡᱚᱛᱚ ᱦᱟᱸᱜ ᱠᱩᱞᱤ ᱠᱚ ᱛᱟᱵᱚᱱ, ᱦᱮᱸ᱾ ᱟᱨ ᱚᱱᱟ ᱠᱩᱞᱤ ᱵᱟᱲᱟ ᱠᱟᱛᱮ ᱜᱮ ᱦᱟᱸᱜ ᱱᱚᱣᱟ ᱵᱷᱤᱰᱤᱭᱳ ᱫᱚᱧ ᱵᱮᱱᱟᱣ ᱛᱟᱵᱚᱱ᱾ ᱟᱨ ᱢᱟ ᱪᱮᱫ ᱤᱧ ᱢᱮᱛᱟ ᱯᱮᱭᱟ, ᱡᱟᱹᱥᱛᱤ ᱵᱟᱝ ᱰᱮᱨᱤ ᱠᱟᱛᱮ ᱦᱟᱸᱜ ᱱᱚᱰᱮ ᱫᱚ ᱵᱷᱤᱰᱤᱭᱳ ᱢᱩᱪᱟᱹᱫ ᱛᱟᱵᱚᱱ᱾ ᱟᱨ ᱵᱤᱢᱚᱞ ᱫᱟ ᱛᱟᱹᱠᱤᱱ ᱥᱟᱨᱦᱟᱣ ᱪᱟᱞᱟᱜ ᱠᱟᱱᱟ ᱡᱮ ᱵᱟᱝ ᱤᱧ ᱟᱹᱵᱤᱱᱟᱜ ᱵᱷᱤᱰᱤᱭᱳ ᱧᱮᱞ ᱠᱟᱛᱮ ᱟᱹᱰᱤ ᱠᱩᱥᱤᱧ ᱵᱩᱡᱷᱟᱹᱣᱟ᱾ ᱟᱨ ᱱᱚᱣᱟ ᱵᱷᱤᱰᱤᱭᱳ ᱟᱹᱵᱤᱱ ᱵᱮᱱᱟᱣᱮᱫ ᱛᱟᱵᱚᱱ, ᱱᱚᱣᱟ ᱟᱹᱵᱤᱱ ᱵᱤᱱ ᱠᱩᱥᱤᱭᱟᱜ ᱠᱟᱱᱟ ᱥᱮ ᱵᱟᱝ, ᱚᱱᱟ ᱵᱟᱹᱧ ᱵᱟᱲᱟᱭᱟ ᱦᱟᱸᱜ, ᱵᱟᱴ ᱤᱧ ᱱᱚᱣᱟ ᱫᱚ ᱟᱹᱵᱤᱱ ᱠᱚᱢᱮᱱᱴ ᱥᱮᱠᱥᱚᱱ ᱨᱮᱜᱮ ᱞᱟᱹᱭᱟᱹᱧ ᱵᱤᱱ ᱦᱟᱸᱜ᱾ ᱟᱨ ᱡᱟᱹᱥᱛᱤ ᱵᱟᱹᱧ ᱞᱟᱹᱭ ᱛᱟᱵᱚᱱ, ᱟᱨ ᱱᱚᱰᱮ ᱜᱮ ᱦᱟᱸᱜ ᱢᱩᱪᱟᱹᱫ ᱵᱷᱤᱰᱤᱭᱳᱧ ᱢᱩᱪᱟᱹᱫ ᱮᱫᱟ ᱦᱟᱸᱜ᱾ ᱢᱟ ᱛᱚᱵᱮ ᱟᱨᱦᱚᱸ ᱢᱩᱪᱟᱹᱫ ᱥᱮᱱ ᱠᱚ ᱡᱚᱦᱟᱨ᱾